ᱥᱤᱱ ᱦᱩᱭ ᱟᱠᱟᱱᱟ᱾ ᱤᱧ ᱜᱤᱛᱤᱡ ᱠᱷᱚᱱ ᱵᱮᱨᱮᱫ ᱟᱠᱟᱱᱟᱹᱧ᱾ ᱤᱭᱩᱴᱩᱵᱽ ᱤᱧ ᱠᱷᱩᱞᱟᱹᱣ ᱠᱮᱜᱼᱟ, ᱧᱮᱞᱮᱫ ᱟᱹᱧ ᱡᱮ ᱞᱚᱵᱚ ᱦᱟᱸᱥᱫᱟ ᱮᱥᱴᱤ ᱦᱮᱨᱮᱞᱟᱜ ᱪᱮᱱᱮᱞ ᱮ ᱰᱤᱞᱤᱴ ᱠᱮᱜᱼᱟ, ᱤᱭᱟᱹ ᱠᱮᱜᱼᱟᱭ, ᱦᱟᱱᱟ ᱠᱮᱜᱼᱟᱭ, ᱮᱠᱥᱮᱱ ᱮ ᱦᱟᱛᱟᱣ ᱠᱟᱜᱼᱟ᱾ ᱩᱱᱠᱩ ᱠᱚ ᱯᱩᱨᱟᱹ ᱨᱟᱨᱟᱜ ᱠᱚ ᱪᱷᱩᱴᱟᱹᱣ ᱟᱠᱟᱱᱟ᱾ ᱛᱚ ᱜᱟᱛᱮ ᱠᱚ, ᱱᱚᱣᱟ ᱵᱷᱤᱰᱤᱭᱳ ᱨᱮᱯᱮ ᱵᱩᱡᱷᱟᱹᱣ ᱫᱟᱲᱮᱭᱟᱜᱼᱟ ᱥᱮ ᱯᱮ ᱵᱟᱲᱟᱭ ᱫᱟᱲᱮᱭᱟᱜᱼᱟ ᱡᱮ ᱵᱚᱞᱮ ᱡᱟᱦᱟᱸ ᱫᱚ ᱠᱤᱪᱷᱩ ᱫᱤᱱ ᱢᱟᱲᱟᱝ ᱨᱮ ᱟᱯᱮ ᱯᱮ ᱵᱟᱲᱟᱭ ᱜᱮᱭᱟ ᱡᱮ ᱵᱚᱞᱮ ᱮᱥᱴᱤ ᱦᱮᱨᱮᱞᱟᱜ ᱡᱟᱦᱟᱸ ᱪᱮᱱᱮᱞ ᱰᱤᱞᱤᱴ ᱮᱱᱟ, ᱟᱨ ᱚᱱᱟ ᱰᱤᱞᱤᱴ ᱨᱮᱱᱟᱜ ᱫᱩᱥᱤᱫᱟᱨ ᱫᱚ ᱞᱚᱵᱚ ᱱᱟᱦᱟᱜ ᱮ ᱵᱮᱱᱟᱣ ᱤᱫᱤ ᱠᱟᱱ ᱛᱟᱦᱮᱱᱟ᱾ ᱟᱯᱮ ᱱᱚᱣᱟ ᱦᱚᱸᱯᱮ ᱵᱟᱲᱟᱭ ᱜᱮᱭᱟ᱾ ᱛᱚᱵᱮ ᱱᱚᱣᱟ ᱠᱟᱛᱷᱟ ᱜᱮ ᱛᱤᱱᱟᱹᱜ ᱜᱟᱱ ᱥᱟᱹᱨᱤᱭᱟ, ᱛᱤᱱᱟᱹᱜ ᱜᱟᱱ ᱠᱷᱟᱹᱞᱤᱭᱟ, ᱛᱤᱦᱤᱧ ᱟᱵᱚᱨᱮᱱ ᱞᱚᱵᱚ ᱵᱚᱭᱦᱟ ᱨᱤᱯᱞᱮ ᱞᱮᱠᱟᱛᱮ ᱥᱮ ᱵᱷᱤᱰᱤᱭᱳ ᱦᱚᱛᱮᱛᱮ ᱟᱵᱚᱭ ᱵᱟᱲᱟᱭ ᱦᱚᱪᱚ ᱟᱠᱟᱫ ᱵᱚᱱᱟ ᱟᱨᱮ ᱵᱩᱡᱷᱟᱹᱣ ᱦᱚᱪᱚ ᱟᱠᱟᱫ ᱵᱚᱱᱟ ᱡᱮ ᱵᱚᱞᱮ ᱛᱤᱱᱟᱹᱜ ᱜᱟᱱ ᱥᱟᱹᱨᱤᱭᱟ, ᱛᱤᱱᱟᱹᱜ ᱜᱟᱱ ᱠᱷᱟᱹᱞᱤᱭᱟ, ᱥᱟᱹᱨᱤᱜᱮ ᱞᱚᱵᱚ ᱦᱟᱸᱥᱫᱟ ᱪᱮᱱᱮᱞ ᱮ ᱰᱤᱞᱤᱴ ᱦᱚᱪᱚ ᱞᱮᱫᱟ ᱥᱮ ᱵᱟᱝ, ᱥᱮ ᱪᱮᱫ ᱠᱷᱟᱹᱛᱤᱨ ᱛᱮ ᱰᱤᱞᱤᱴ ᱞᱮᱱᱟ, ᱱᱚᱣᱟ ᱦᱚᱸᱵᱚᱱ ᱵᱟᱲᱟᱭ ᱧᱟᱢᱟ᱾ ᱥᱟᱹᱨᱤᱜᱮ ᱟᱹᱰᱤ ᱫᱩᱠ ᱨᱮᱱᱟᱜ ᱠᱟᱛᱷᱟ ᱡᱮ ᱵᱚᱞᱮ ᱱᱚᱣᱟ ᱡᱟᱦᱟᱸ ᱪᱮᱱᱮᱞ ᱰᱤᱞᱤᱴ ᱮᱱ, ᱛᱚ ᱚᱱᱟ ᱨᱮᱱᱟᱜ ᱫᱩᱥᱤᱫᱟᱨ ᱫᱚ ᱞᱚᱵᱚ ᱦᱟᱸᱥᱫᱟ ᱜᱮ ᱱᱟᱦᱟᱜ ᱮᱥᱴᱤ ᱦᱮᱨᱮᱞ ᱫᱚᱭ ᱫᱳᱥᱮ ᱠᱟᱱ ᱛᱟᱦᱮᱱᱟ᱾ ᱟᱨ ᱤᱧ ᱞᱟᱦᱟ ᱵᱷᱤᱰᱤᱭᱳ ᱨᱤᱧ ᱞᱟᱹᱭ ᱪᱩᱠᱟᱹᱣ ᱟᱠᱟᱫ ᱯᱮ ᱜᱮᱭᱟ ᱡᱮ ᱵᱚᱞᱮ ᱮᱥᱴᱤ ᱦᱮᱨᱮᱞ ᱫᱚ ᱟᱭᱟᱜ ᱫᱳᱥ ᱛᱮ, ᱟᱡ ᱠᱷᱟᱹᱛᱤᱨ ᱛᱮ ᱟᱭᱟᱜ ᱪᱮᱱᱮᱞ ᱮ ᱟᱫ ᱮᱫᱟ᱾ ᱦᱮᱸ ᱜᱟᱛᱮ ᱠᱚ, ᱱᱚᱣᱟ ᱠᱟᱱ ᱜᱮᱭᱟ ᱥᱟᱹᱨᱤ ᱠᱟᱛᱷᱟ᱾ ᱠᱟᱨᱚᱱ ᱪᱮᱫᱟᱜ ᱤᱧ ᱢᱮᱱᱫᱟ, ᱟᱯᱮ ᱵᱷᱤᱰᱤᱭᱳ ᱟᱸᱡᱚᱢ ᱯᱮ ᱟᱨ ᱧᱮᱞ ᱯᱮ, ᱚᱱᱟ ᱛᱟᱭᱚᱢ ᱱᱟᱦᱟᱜ ᱵᱚᱱ ᱠᱟᱛᱷᱟᱜ ᱠᱟᱱᱟ᱾ ᱟᱫᱚ ᱤᱧ ᱮᱥᱴᱤ ᱦᱮᱨᱮᱞ ᱥᱤᱫᱷᱟᱹ ᱯᱷᱳᱱ ᱟᱫᱮᱭᱟᱹᱧ ᱤᱱᱥᱴᱟᱜᱨᱟᱢ ᱠᱷᱚᱱ, ᱢᱮᱛᱟᱭ ᱠᱟᱹᱱᱟᱹᱧ, "ᱵᱚᱭᱦᱟ, ᱪᱮᱫ ᱢᱟᱱᱮ ᱥᱤᱢᱯᱟᱛᱤ ᱠᱚ ᱮᱢ ᱥᱟᱱᱟᱭᱮᱫ ᱢᱮᱭᱟ ᱥᱮ ᱪᱮᱫ? ᱤᱧ ᱢᱟ ᱚᱱᱠᱟ ᱢᱟ ᱱᱤᱛᱚᱝ ᱜᱮ ᱡᱟᱹᱯᱤᱫ ᱠᱷᱚᱱᱤᱧ ᱵᱮᱨᱮᱫ ᱠᱟᱱᱟ, ᱚᱱᱠᱟ ᱢᱟ ᱪᱮᱫ ᱦᱚᱸ ᱵᱟᱝ ᱦᱩᱭ ᱟᱠᱟᱱᱟ᱾ ᱟᱨ ᱤᱧ ᱯᱟᱦᱴᱟ ᱠᱷᱚᱱ ᱚᱱᱠᱟ ᱪᱮᱫ ᱦᱚᱸ ᱥᱴᱨᱟᱭᱤᱠ ᱭᱟ ᱡᱟᱦᱟᱱᱟᱜ ᱡᱤᱱᱤᱥ ᱠᱚ ᱵᱟᱹᱧ ᱮᱢ ᱟᱠᱟᱫ ᱯᱮᱭᱟ᱾ ᱦᱚᱲ ᱪᱮᱫ ᱠᱚ ᱵᱷᱟᱵᱮᱭᱟ, ᱵᱟᱝᱟ ᱱᱩᱭ ᱫᱚ ᱥᱟᱹᱨᱤ ᱡᱤᱱᱤᱥ ᱵᱟᱭ ᱯᱷᱮᱥ ᱫᱟᱲᱮᱭᱟᱜᱼᱟ, ᱚᱱᱟ ᱠᱷᱟᱹᱛᱤᱨ ᱡᱚᱛᱚ ᱦᱚᱲ ᱠᱚᱯᱤᱨᱟᱭᱤᱴ ᱮ ᱮᱢᱟ ᱠᱚ ᱠᱟᱱᱟ ᱠᱤ ᱟᱠᱚᱣᱟᱜ ᱢᱚᱪᱟ ᱵᱚᱱᱫᱚᱜ ᱢᱟ, ᱚᱱᱟ ᱫᱚ ᱵᱟᱹᱧ ᱢᱮᱱᱮᱜᱼᱟ᱾ ᱢᱟᱲᱟᱝ ᱧᱮᱞ ᱯᱮ ᱡᱮ ᱤᱧ ᱚᱱᱟ ᱪᱮᱱᱮᱞ ᱤᱧ ᱰᱤᱞᱤᱴ ᱟᱠᱟᱫᱼᱟ ᱥᱮ ᱟᱡ ᱟᱡ ᱛᱮ ᱰᱤᱞᱤᱴ ᱟᱠᱟᱫᱟ᱾ ᱮᱠᱪᱩᱭᱮᱞᱤ ᱚᱱᱟ ᱫᱚ ᱤᱭᱩᱴᱩᱵᱽ ᱠᱷᱚᱱ ᱟᱹᱰᱤᱜᱟᱱ ᱩᱱᱠᱩ ᱦᱟᱱᱟ ᱱᱟᱣᱟ ᱠᱚᱠᱚ ᱯᱨᱚᱢᱳᱥᱚᱱᱟ, ᱦᱩᱭ ᱫᱟᱲᱮᱭᱟᱜᱼᱟ ᱚᱱᱛᱮ ᱠᱷᱚᱱ ᱮᱠᱥᱚᱱ ᱠᱚ ᱦᱟᱛᱟᱣ ᱠᱟᱜᱼᱟ᱾ ᱜᱟᱛᱮ ᱠᱚ, ᱟᱯᱮ ᱠᱟᱛᱷᱟ ᱯᱮ ᱟᱸᱡᱚᱢ ᱠᱮᱫᱟ ᱞᱚᱵᱚ ᱵᱚᱭᱦᱟᱣᱟᱜ᱾ ᱩᱱᱤ ᱪᱮᱫ ᱮ ᱢᱮᱱ ᱠᱮᱫᱟ? ᱩᱱᱤ ᱢᱮᱱ ᱠᱮᱫᱟ ᱡᱮ ᱵᱚᱞᱮ ᱩᱱᱠᱩ ᱢᱟ ᱵᱨᱟᱱᱰ ᱠᱚ ᱯᱨᱚᱢᱳᱥᱚᱱᱟ᱾ ᱵᱨᱟᱱᱰ ᱯᱨᱚᱢᱳᱥᱚᱱ ᱢᱟᱱᱮ ᱯᱮ ᱵᱩᱡᱷᱟᱹᱣ ᱞᱮᱫ ᱜᱮᱭᱟ, ᱡᱟᱦᱟᱸ ᱫᱚ ᱟᱵᱚ ᱡᱩᱦᱟᱹ ᱵᱚᱱ ᱜᱟᱛᱮᱜᱼᱟ, ᱢᱤᱫ ᱴᱟᱭᱤᱯ ᱵᱚᱱ ᱢᱮᱱ ᱫᱟᱲᱮᱭᱟᱜᱼᱟ᱾ ᱱᱟᱦᱟᱜ ᱚᱱᱟ ᱵᱨᱟᱱᱰ ᱯᱨᱚᱢᱳᱥᱚᱱ ᱠᱷᱟᱹᱛᱤᱨ ᱛᱮ ᱥᱮ ᱟᱨᱦᱚᱸ ᱤᱭᱩᱴᱩᱵᱽ ᱯᱷᱤᱰᱵᱮᱠ ᱮ ᱮᱢᱟᱣᱟᱫᱮ ᱛᱟᱦᱮᱱᱟ ᱮᱥᱴᱤ ᱦᱮᱨᱮᱞ, ᱛᱚ ᱚᱱᱟ ᱠᱷᱟᱹᱛᱤᱨ ᱛᱮᱜᱮ ᱱᱟᱦᱟᱜ ᱪᱮᱱᱮᱞ ᱫᱚ ᱰᱤᱞᱤᱴ ᱟᱠᱟᱱ ᱛᱟᱭᱟ᱾ ᱥᱯᱚᱥᱴᱚ ᱱᱚᱰᱮ ᱯᱨᱚᱢᱟᱱ ᱮᱱᱟ ᱥᱮ ᱵᱩᱡᱷᱟᱹᱣ ᱮᱱᱟ, ᱞᱚᱵᱚ ᱵᱚᱭᱦᱟ ᱦᱚᱸᱭ ᱢᱮᱱᱮᱫ ᱠᱟᱱᱟ, ᱞᱟᱹᱭᱮᱫ ᱠᱟᱱᱟ, ᱱᱚᱣᱟ ᱫᱚ ᱟᱵᱚ ᱠᱞᱤᱭᱟᱨ ᱩᱛᱟᱹᱨ ᱮᱱᱟ ᱵᱚᱱ᱾ ᱪᱚᱞᱚ ᱮᱱᱠᱷᱟᱱ ᱞᱟᱦᱟ ᱥᱮᱫ ᱪᱮᱫ ᱮ ᱢᱮᱱᱫᱟ ᱚᱱᱟ ᱵᱚᱱ ᱟᱸᱡᱚᱢ ᱞᱮᱛᱟᱭ ᱜᱮ᱾ ᱚᱱᱟ ᱢᱟ ᱪᱷᱟᱲᱚ ᱡᱮ ᱯᱟᱠᱤᱥᱛᱟᱱ ᱚᱱᱟ ᱠᱚᱫᱚ ᱵᱟᱫ ᱵᱟᱹᱠᱤ ᱠᱟᱛᱷᱟ ᱠᱟᱱᱟ᱾ ᱟᱹᱰᱤᱜᱟᱱ ᱦᱚᱲ ᱱᱚᱣᱟ ᱦᱚᱸᱠᱚ ᱨᱚᱲ ᱠᱮᱫᱼᱟ ᱠᱤ ᱟᱹᱰᱤᱜᱟᱱ ᱠᱩᱲᱤ ᱮᱲᱮ ᱠᱟᱛᱮ ᱤᱧ ᱯᱩᱭᱥᱟᱹᱧ ᱤᱫᱤ ᱟᱠᱟᱫᱼᱟ᱾ ᱛᱚ ᱚᱱᱟ ᱩᱱᱠᱩ ᱦᱚᱸᱧ ᱢᱮᱛᱟ ᱠᱚᱣᱟ ᱠᱤ ᱚᱠᱚᱭ ᱠᱚ ᱮᱲᱮ ᱠᱟᱛᱮ ᱤᱧ ᱯᱚᱭᱥᱟᱧ ᱤᱫᱤ ᱟᱠᱟᱫ, ᱡᱟᱦᱟᱱᱟᱜ ᱜᱮ ᱯᱷᱨᱚᱰ ᱤᱧ ᱠᱚᱨᱟᱣ ᱟᱠᱟᱫ, ᱛᱚ ᱟᱯᱮ ᱥᱮᱱ ᱠᱟᱛᱮ ᱛᱷᱟᱱᱟ ᱨᱮᱯᱮ ᱠᱮᱥ ᱫᱟᱲᱮᱭᱟᱜᱼᱟ, ᱟᱞᱮ ᱚᱲᱟᱜ ᱥᱟᱢᱟᱝ ᱨᱮ ᱦᱮᱡ ᱠᱟᱛᱮ ᱯᱮ ᱛᱤᱸᱜᱩ ᱫᱟᱲᱮᱭᱟᱜᱼᱟ᱾ ᱡᱩᱫᱤ ᱡᱟᱦᱟᱸᱭᱟᱜ ᱯᱚᱭᱥᱟᱧ ᱤᱫᱤ ᱟᱠᱟᱫ, ᱮᱱᱠᱷᱟᱱ ᱫᱚ ᱤᱧ ᱚᱱᱟ ᱦᱟᱞᱟ ᱵᱟᱠᱷᱨᱟ ᱦᱚᱸᱧ ᱨᱮᱰᱤ ᱜᱮᱭᱟ, ᱟᱨ ᱡᱩᱫᱤ ᱯᱮ ᱠᱮᱥ ᱮᱜᱼᱟ, ᱚᱱᱟ ᱵᱟᱠᱷᱨᱟ ᱯᱷᱮᱥ ᱵᱟᱠᱷᱨᱟ ᱦᱚᱸᱧ ᱨᱮᱰᱤ ᱜᱮᱭᱟ᱾ ᱢᱮᱱᱠᱷᱟᱱ ᱮᱲᱮ ᱮᱞᱤᱜᱮᱥᱚᱱ ᱚᱠᱚᱭ ᱪᱮᱛᱟᱱ ᱨᱮ, ᱤᱧ ᱦᱚᱸ ᱵᱟᱝᱟ ᱠᱤ ᱚᱠᱚᱭ ᱪᱮᱛᱟᱱ ᱨᱮᱦᱚᱸ ᱱᱚᱝᱠᱟᱱᱟᱜ ᱮᱞᱤᱜᱮᱥᱚᱱ ᱫᱚ ᱟᱞᱚ ᱯᱮ ᱞᱟᱜᱟᱣᱟ ᱠᱤ ᱵᱟᱝᱟ ᱱᱩᱭ ᱫᱚ ᱠᱩᱲᱤᱭᱟᱜ ᱯᱩᱭᱥᱟᱹ ᱛᱮ ᱴᱨᱟᱵᱷᱮᱞᱤᱝ ᱮᱫ ᱛᱟᱦᱮᱱᱟᱭ, ᱦᱟᱱᱟᱭᱮᱫ ᱛᱟᱦᱮᱱᱟᱭ, ᱱᱟᱣᱟᱭᱮᱫ ᱛᱟᱦᱮᱱᱟᱭ, ᱦᱚᱲ ᱮᱲᱮ ᱠᱟᱛᱮ ᱫᱟᱬᱟᱱ ᱠᱟᱱ ᱛᱟᱦᱮᱱᱟᱭ, ᱵᱩᱡᱷᱟᱹᱣ ᱥᱮ? ᱛᱚ ᱚᱱᱟᱜᱮ ᱤᱧ ᱩᱱᱤ ᱦᱚᱸ ᱡᱟᱦᱟᱸᱭ ᱦᱚᱲᱮ ᱨᱚᱲ ᱟᱠᱟᱫ, ᱩᱱᱤ ᱦᱚᱸ ᱤᱧ ᱥᱟᱵᱮ ᱜᱮᱭᱟ ᱱᱟᱦᱟᱜ ᱠᱤ ᱟᱢ ᱛᱤᱸᱜᱩ ᱠᱟᱛᱮ ᱠᱚᱞ ᱢᱮ ᱠᱤ ᱚᱠᱚᱭ, ᱦᱚᱦᱚ ᱟᱠᱚ ᱢᱮ ᱤᱧ ᱥᱟᱢᱟᱝ ᱛᱮ ᱠᱤ ᱚᱠᱚᱭ ᱴᱷᱮᱱ ᱠᱷᱚᱱ ᱯᱩᱭᱥᱟᱹᱧ ᱦᱟᱛᱟᱣ ᱟᱠᱟᱫ᱾ ᱟᱨ ᱡᱟᱦᱟᱸᱭ ᱦᱚᱲ ᱴᱷᱮᱱ, ᱢᱤᱫ ᱵᱟᱨ ᱦᱚᱲ ᱴᱷᱮᱱ ᱯᱩᱭᱥᱟᱹᱧ ᱦᱟᱛᱟᱣ ᱟᱠᱟᱫ, ᱩᱱᱠᱩ ᱫᱚ ᱤᱧ ᱨᱮᱱ ᱯᱷᱮᱢᱤᱞᱤ ᱞᱮᱠᱟ ᱦᱚᱲ ᱠᱟᱱᱟ ᱠᱚ, ᱤᱧ ᱨᱮᱱ ᱥᱩᱨ ᱦᱚᱲ ᱠᱟᱱᱟ ᱠᱚ᱾ ᱟᱨ ᱚᱱᱟ ᱫᱚ ᱠᱟᱹᱴᱤᱡ ᱢᱟᱹᱴᱤᱡ ᱮᱢᱟᱣᱩᱱᱴ ᱫᱚ ᱵᱟᱝ ᱠᱟᱱᱟ᱾ ᱡᱚᱠᱷᱚᱱ ᱟᱵᱚᱣᱟᱜ ᱥᱟᱱᱛᱟᱲ ᱪᱮᱱᱮᱞ ᱛᱟᱦᱮᱸ ᱞᱮᱱᱟ, ᱩᱱ ᱡᱚᱠᱷᱟ ᱩᱱᱠᱩ ᱤᱧ ᱜᱚᱲᱚᱣᱟᱫ ᱫᱤᱧ ᱛᱟᱦᱮᱸᱫ ᱠᱚ, ᱟᱨ ᱚᱱᱟ ᱠᱷᱚᱱ ᱟᱫᱷᱟ ᱯᱩᱭᱥᱟᱹᱧ ᱦᱟᱞᱟ ᱦᱩᱭ ᱟᱠᱟᱫ᱾ ᱱᱤᱛᱚᱝ ᱩᱱᱠᱩ ᱠᱚᱱᱴᱟᱠᱴ ᱨᱮ ᱢᱮᱱᱟᱜ ᱠᱚᱣᱟ, ᱦᱟᱞᱟ ᱟᱠᱚ ᱠᱟᱱ ᱜᱮᱭᱟ, ᱩᱱᱠᱩᱣᱟᱜ ᱫᱚ ᱠᱳᱱᱳ ᱠᱚᱢᱯᱞᱮᱱ ᱵᱟᱹᱱᱩᱜ ᱟᱹᱱᱤᱡ᱾ ᱚᱱᱟ ᱥᱟᱶᱛᱮ ᱡᱚᱠᱷᱚᱱ ᱤᱧ ᱯᱨᱚᱢᱳᱥᱚᱱ ᱵᱟᱹᱧ ᱠᱚᱨᱟᱣᱮᱫ ᱛᱟᱦᱮᱸᱫ, ᱤᱧ ᱦᱚᱲ ᱦᱚᱸᱧ ᱢᱮᱛᱟᱫ ᱠᱚ ᱛᱟᱦᱮᱸᱫ, ᱡᱚᱠᱷᱚᱱ ᱤᱧ ᱵᱩᱨᱩᱱᱰᱤ ᱨᱤᱧ ᱛᱟᱦᱮᱸ ᱞᱮᱱᱟ, ᱟᱹᱰᱤ ᱜᱟᱱ ᱦᱚᱲ ᱤᱧ ᱠᱚ, ᱟᱵᱚ ᱥᱟᱱᱛᱟᱲ ᱪᱮᱱᱮᱞ ᱜᱮ ᱛᱟᱦᱮᱸ ᱞᱮᱱᱟ, ᱩᱲᱤᱭᱟ ᱪᱮᱱᱮᱞ ᱫᱚ ᱵᱟᱭ ᱛᱟᱦᱮᱸ ᱞᱮᱱᱟ᱾ ᱛᱚ ᱩᱱ ᱡᱚᱠᱷᱟ ᱟᱹᱰᱤ ᱜᱟᱱ ᱦᱚᱲ ᱡᱚᱠᱷᱚᱱ ᱵᱩᱨᱩᱱᱰᱤ ᱨᱮ ᱤᱧ ᱴᱷᱮᱱ ᱯᱩᱨᱟᱹ ᱯᱩᱭᱥᱟᱹ ᱱᱤᱞ ᱞᱮᱱᱟ, ᱢᱟᱱᱮ ᱵᱟᱭ ᱛᱟᱦᱮᱸ ᱞᱮᱱᱟ, ᱩᱱ ᱡᱚᱠᱷᱟ ᱢᱤᱫᱴᱟᱝ ᱡᱟᱭᱜᱟ ᱠᱷᱚᱱ ᱴᱨᱟᱠ ᱨᱮ ᱫᱩᱲᱩᱵ ᱠᱟᱛᱮ ᱦᱤᱪ ᱦᱟᱭᱠᱤᱝ, ᱢᱟᱱᱮ ᱞᱤᱯᱷᱴ ᱦᱟᱛᱟᱣ ᱠᱟᱛᱮ ᱥᱮᱱ ᱞᱮᱱᱟ ᱵᱩᱨᱩᱱᱰᱤ ᱨᱮᱭᱟᱜ ᱠᱮᱯᱤᱴᱟᱞ ᱥᱤᱴᱤ᱾ ᱚᱸᱰᱮ ᱦᱳᱴᱮᱞ ᱨᱮ ᱛᱟᱦᱮᱸ ᱠᱟᱛᱮ, ᱛᱟᱨᱯᱚᱨᱮ ᱢᱤᱫᱴᱟᱝ ᱵᱷᱤᱰᱤᱭᱳ ᱵᱮᱱᱟᱣ ᱠᱟᱛᱮ, ᱣᱟᱭᱯᱷᱟᱭ ᱠᱟᱱᱮᱠᱴ ᱠᱟᱛᱮ, ᱟᱯᱞᱳᱰ ᱠᱟᱛᱮ ᱦᱚᱲ ᱯᱩᱭᱥᱟᱹᱧ ᱠᱚᱭ ᱞᱮᱫ ᱠᱚᱣᱟ᱾ ᱠᱚᱢ ᱥᱮ ᱠᱚᱢ 7 ᱠᱷᱚᱱ 8 ᱦᱟᱡᱟᱨ ᱴᱟᱠᱟ ᱦᱮᱡ ᱞᱮᱱᱟ᱾ ᱟᱨ ᱩᱱ ᱡᱚᱠᱷᱟ ᱚᱱᱟ ᱯᱩᱭᱥᱟᱹ ᱛᱮ ᱡᱚᱢ ᱠᱟᱛᱮ ᱤᱱᱟᱹ ᱪᱟᱸᱫᱚ ᱯᱩᱨᱟᱹ ᱛᱟᱦᱮᱸ ᱞᱮᱱᱟᱹᱧ᱾ ᱟᱨ ᱛᱟᱨᱯᱚᱨᱮ ᱟᱨᱦᱚᱸ ᱠᱤᱪᱷᱩ ᱠᱤᱪᱷᱩ ᱯᱩᱭᱥᱟᱹ ᱦᱮᱡ ᱞᱮᱱ ᱜᱮᱭᱟ᱾ ᱛᱚ ᱚᱱᱟ ᱵᱟᱠᱷᱨᱟ ᱫᱚ ᱤᱧ ᱦᱚᱲ ᱡᱟᱦᱟᱸ ᱤᱧ ᱨᱮᱱ ᱚᱰᱤᱭᱮᱱᱥ ᱢᱮᱱᱟᱜ ᱠᱚᱣᱟ, ᱥᱟᱨᱦᱟᱣ ᱤᱧ ᱮᱢᱟ ᱠᱚᱣᱟ ᱠᱤ ᱡᱚᱠᱷᱚᱱ ᱤᱧ ᱚᱱᱠᱟ ᱥᱤᱪᱩᱭᱮᱥᱚᱱ ᱤᱧ ᱯᱷᱮᱥ ᱟᱹᱜᱩ ᱠᱟᱫ, ᱛᱮᱦᱮᱧ ᱡᱟᱦᱟᱸᱭ ᱠᱚᱠᱚ ᱨᱚᱲᱮᱫᱼᱟ, ᱱᱩᱭ ᱫᱚ ᱱᱚᱝᱠᱟᱱ ᱜᱮᱭᱟ, ᱦᱟᱱᱠᱟᱱ ᱜᱮᱭᱟ, ᱦᱟᱱᱠᱟᱱ ᱜᱮᱭᱟ, ᱚᱱᱟ ᱫᱚ ᱵᱟᱝᱟ᱾ ᱠᱤᱱᱛᱩ ᱤᱧᱟᱹᱜ ᱞᱟᱭᱤᱯᱷ ᱨᱮ ᱡᱚᱠᱷᱚᱱ ᱵᱮᱰ ᱴᱟᱭᱤᱢ ᱛᱟᱦᱮᱸ ᱞᱮᱱᱟ, ᱩᱱ ᱡᱚᱠᱷᱚᱱ ᱟᱹᱰᱤ ᱜᱟᱱ ᱠᱷᱟᱨᱟᱯ ᱥᱤᱪᱩᱭᱮᱥᱚᱱ ᱛᱟᱦᱮᱸ ᱞᱮᱱᱟ, ᱩᱱ ᱡᱚᱠᱷᱚᱱ ᱤᱧ ᱥᱟᱶᱛᱮ ᱤᱧ ᱨᱮᱱ ᱚᱰᱤᱭᱮᱱᱥ ᱠᱚ ᱛᱟᱦᱮᱸ ᱞᱮᱱᱟ, ᱟᱨ ᱩᱱᱠᱩ ᱫᱚ ᱥᱟᱨᱦᱟᱣ ᱤᱧ ᱮᱢᱟ ᱠᱚᱣᱟ᱾ ᱢᱮᱱᱠᱷᱟᱱ ᱩᱱᱠᱩᱣᱟᱜ ᱢᱚᱱᱮ ᱟᱞᱚ ᱨᱟᱹᱯᱩᱫᱚᱜ ᱢᱟ, ᱚᱱᱟ ᱠᱷᱟᱹᱛᱤᱨ ᱤᱧ ᱢᱤᱫᱴᱟᱝ ᱠᱟᱛᱷᱟᱧ ᱢᱮᱱᱮᱫᱼᱟ ᱠᱤ ᱤᱧ ᱫᱚ ᱚᱠᱚᱭ ᱴᱷᱮᱱ ᱠᱷᱚᱱ ᱦᱚᱸ ᱮᱲᱮ ᱠᱟᱛᱮ ᱯᱩᱭᱥᱟᱹ ᱵᱟᱹᱧ ᱦᱟᱛᱟᱣ ᱟᱠᱟᱫ, ᱠᱤ ᱚᱠᱚᱭ ᱦᱚᱸ ᱟᱨ ᱚᱱᱟ ᱟᱫᱚᱛ ᱛᱤᱧ ᱵᱟᱹᱱᱩᱜ ᱟᱹᱱᱤᱡ᱾ ᱛᱚ ᱟᱨ ᱫᱷᱚᱨᱚ ᱦᱚᱸ ᱚᱠᱚᱭ ᱯᱮ ᱠᱞᱮᱢ ᱮᱜᱼᱟ ᱠᱤ ᱵᱟᱝ ᱱᱩᱭ ᱫᱚ ᱟᱞᱮ ᱴᱷᱮᱱ ᱠᱷᱚᱱ ᱯᱩᱭᱥᱟᱹ ᱦᱟᱛᱟᱣ ᱠᱟᱜᱼᱟᱭ, ᱱᱚᱝᱠᱟ ᱮᱲᱮ ᱠᱟᱛᱮ, ᱠᱩᱲᱤ ᱮᱲᱮ ᱠᱟᱛᱮ ᱯᱩᱭᱥᱟᱹ ᱤᱫᱤ ᱠᱟᱜᱼᱟ, ᱮᱱᱠᱷᱟᱱ ᱫᱚ ᱱᱤᱦᱟᱹᱛᱤ ᱟᱯᱮ ᱛᱷᱟᱱᱟ ᱨᱮᱯᱮ ᱠᱮᱥ ᱫᱟᱲᱮᱭᱟᱜᱼᱟ, ᱚᱱᱟ ᱥᱟᱶᱛᱮ ᱵᱟᱠᱷᱟᱱ ᱟᱞᱮ ᱚᱲᱟᱜ ᱭᱟ ᱟᱞᱮ ᱢᱟᱹᱡᱷᱤ ᱠᱚᱴᱷᱮᱱ ᱦᱚᱸᱯᱮ ᱞᱟᱹᱭ ᱫᱟᱲᱮᱭᱟᱜᱼᱟ᱾ ᱢᱮᱱᱠᱷᱟᱱ ᱡᱟᱦᱟᱸ ᱥᱟᱹᱨᱤ ᱡᱤᱱᱤᱥ ᱱᱤᱛᱚᱝ ᱫᱷᱟᱹᱵᱤᱡ ᱤᱧ ᱵᱟᱠᱷᱨᱟ ᱚᱠᱚᱭ ᱵᱮᱥ ᱠᱚ ᱠᱚᱨᱟᱣᱟ, ᱤᱧ ᱫᱚ ᱩᱱᱠᱩ ᱫᱚ ᱥᱟᱨᱟ ᱡᱤᱵᱚᱱᱤᱧ ᱩᱭᱦᱟᱹᱨ ᱠᱚᱣᱟ᱾ ᱭᱟ ᱤᱧ ᱨᱮᱱ ᱡᱟᱦᱟᱸᱭ ᱱᱤᱛᱚᱝ ᱫᱷᱟᱹᱵᱤᱡ ᱤᱧ ᱵᱩᱨᱩᱱᱰᱤ ᱠᱟᱛᱷᱟ, ᱡᱟᱦᱟᱸᱭ ᱠᱚ ᱤᱧ ᱯᱷᱳᱱ ᱯᱮ ᱛᱮ ᱯᱩᱭᱥᱟᱹ ᱩᱱ ᱡᱚᱠᱷᱚᱱ ᱠᱚ ᱵᱷᱮᱡᱟ ᱟᱠᱟᱣᱟᱫᱤᱧᱟ, ᱩᱱᱠᱩ ᱠᱚ ᱩᱭᱦᱟᱹᱨ ᱠᱟᱜᱼᱟ ᱡᱮ ᱩᱱ ᱡᱚᱠᱷᱚᱱᱟᱜ ᱠᱟᱛᱷᱟ ᱱᱤᱛᱚᱝ ᱦᱚᱸᱧ ᱩᱭᱦᱟᱹᱨ ᱟᱠᱟᱫᱼᱟ ᱡᱮ ᱵᱟᱝᱟ, ᱚᱱᱠᱟᱱᱟᱜ ᱥᱤᱪᱩᱭᱮᱥᱚᱱ ᱨᱮ ᱤᱧ ᱦᱚᱲ ᱠᱚ ᱦᱮᱞᱯ ᱞᱤᱫᱤᱧᱟ᱾ ᱟᱨ ᱛᱮᱦᱮᱧ ᱫᱷᱟᱹᱵᱤᱡ ᱦᱚᱸ ᱩᱱᱠᱩᱧ ᱩᱭᱦᱟᱹᱨ ᱟᱠᱟᱫ ᱠᱚᱣᱟ᱾ ᱪᱮᱫᱟᱜ ᱥᱮ ᱚᱱᱟ ᱢᱤᱫᱴᱟᱝ ᱩᱱᱟᱹᱜ ᱠᱷᱟᱨᱟᱯ ᱴᱟᱭᱤᱢ ᱨᱮ ᱡᱟᱦᱟᱸᱭ ᱦᱮᱞᱯ ᱠᱟᱢᱟ, ᱩᱱᱤ ᱫᱚ ᱛᱤᱥ ᱦᱚᱸ ᱵᱟᱢ ᱦᱤᱲᱤᱧ ᱫᱟᱲᱮᱭᱟᱭᱟ᱾ 1 ᱴᱟᱠᱟ ᱦᱮᱞᱯ ᱠᱮᱫ ᱢᱮ, 10 ᱴᱟᱠᱟ ᱦᱮᱞᱯ ᱠᱮᱫ ᱢᱮ᱾ ᱛᱚ ᱜᱟᱛᱮ ᱠᱚ, ᱱᱚᱣᱟᱴᱟᱜ ᱠᱞᱤᱯ ᱦᱚᱸᱵᱚᱱ ᱧᱮᱞ ᱪᱩᱠᱟᱹᱣ ᱠᱮᱫᱟ ᱟᱨ ᱵᱚᱱ ᱵᱟᱲᱟᱭ ᱠᱮᱫᱟ ᱟᱨ ᱵᱩᱡᱷᱟᱹᱣ ᱦᱚᱸᱵᱚᱱ ᱵᱩᱡᱷᱟᱹᱣ ᱠᱮᱫᱟ, ᱦᱮᱸ ᱥᱮ ᱵᱟᱝ? ᱛᱚᱵᱮ ᱥᱟᱹᱨᱤᱜᱮ ᱞᱚᱵᱚ ᱦᱟᱸᱥᱫᱟ ᱫᱚ ᱟᱹᱰᱤ ᱟᱭᱢᱟ ᱜᱟᱱ ᱦᱚᱲᱛᱮ ᱱᱚᱝᱠᱟ ᱫᱚᱥ ᱵᱚᱱ ᱪᱟᱯᱟᱣᱟᱭ ᱠᱟᱱ ᱛᱟᱦᱮᱱᱟ, ᱱᱚᱝᱠᱟ ᱜᱮ ᱡᱮ ᱵᱚᱞᱮ ᱱᱩᱭ ᱫᱚ ᱵᱚᱞᱮ ᱮᱴᱟᱜ ᱠᱩᱲᱤ ᱴᱷᱮᱱ ᱠᱷᱚᱱ ᱯᱚᱭᱥᱟ ᱦᱟᱛ ᱠᱟᱛᱮ ᱵᱞᱚᱜᱤᱝ ᱞᱟᱹᱜᱤᱫ ᱫᱟᱬᱟᱱ ᱠᱟᱱ ᱛᱟᱦᱮᱸᱫ᱾ ᱟᱹᱰᱤ ᱟᱭᱢᱟ ᱰᱷᱮᱨ ᱠᱩᱲᱤ ᱴᱷᱚᱠᱟᱣ ᱟᱠᱟᱫ ᱠᱚᱣᱟ, ᱟᱹᱰᱤ ᱟᱭᱢᱟ ᱰᱷᱮᱨ ᱠᱩᱲᱤ ᱮᱲᱮ ᱟᱠᱟᱫ ᱠᱚᱣᱟ᱾ ᱦᱮᱸ ᱜᱟᱛᱮ ᱠᱚ, ᱡᱟᱦᱟᱸ ᱞᱮᱠᱟ ᱦᱚᱲᱟᱜ ᱠᱟᱛᱷᱟ ᱦᱚᱲᱟᱜ ᱢᱚᱪᱟ ᱨᱮ ᱟᱸᱡᱚᱢᱚᱜ ᱠᱟᱱ ᱛᱟᱦᱮᱱᱟ, ᱚᱱᱟ ᱟᱸᱡᱚᱢ ᱠᱟᱛᱮ ᱟᱹᱰᱤ ᱫᱩᱠ ᱜᱮ ᱵᱩᱡᱷᱟᱹᱜ ᱠᱟᱱ ᱛᱟᱦᱮᱱᱟ᱾ ᱟᱨ ᱞᱚᱵᱚ ᱦᱟᱸᱥᱫᱟ ᱥᱟᱶ ᱥᱟᱶᱛᱮ ᱱᱚᱣᱟ ᱦᱚᱸᱭ ᱢᱮᱱ ᱠᱮᱫᱟ ᱡᱮ ᱵᱚᱞᱮ ᱡᱟᱦᱟᱸᱭ ᱜᱮ ᱱᱚᱝᱠᱟ ᱮᱞᱤᱜᱮᱥᱚᱱ ᱠᱚ ᱞᱟᱜᱟᱣᱤᱧ ᱠᱟᱱᱟ ᱥᱮ ᱤᱞᱡᱟᱢ ᱠᱚ ᱞᱟᱜᱟᱣᱤᱧ ᱠᱟᱱᱟ, ᱛᱚᱵᱮ ᱩᱱᱠᱩ ᱪᱮᱛᱟᱱ ᱨᱮ ᱚᱵᱚᱥᱥᱳᱭ ᱥᱚᱢᱚᱭ ᱚᱠᱛᱚ ᱦᱩᱭ ᱞᱮᱱᱠᱷᱟᱡ, ᱦᱮᱡ ᱞᱮᱱᱠᱷᱟᱡ ᱚᱵᱚᱥᱥᱳᱭ ᱩᱱᱠᱩ ᱪᱮᱛᱟᱱ ᱨᱮ ᱮᱠᱥᱮᱱ ᱤᱧ ᱦᱟᱛᱟᱣᱟ, ᱱᱚᱣᱟ ᱠᱟᱛᱷᱟᱭ ᱢᱮᱱ ᱠᱮᱫᱟ᱾ ᱮᱠᱥᱮᱱ ᱫᱚ ᱚᱠᱟ ᱞᱮᱠᱟ? ᱵᱚᱞᱮ ᱯᱩᱨᱟᱹᱣ ᱦᱚᱪᱚ ᱠᱚᱣᱟᱭ, ᱵᱚᱞᱮ ᱡᱟᱦᱟᱸ ᱞᱮᱠᱟ ᱟᱵᱚ ᱵᱚᱱ ᱢᱮᱱᱮᱫ ᱠᱟᱱᱟ ᱡᱮ ᱞᱚᱵᱚ ᱦᱟᱸᱥᱫᱟ ᱫᱚ ᱦᱟᱱᱠᱟᱱ ᱜᱮᱭᱟᱭ, ᱱᱷᱟᱝᱠᱟᱱ ᱜᱮᱭᱟᱭ, ᱠᱷᱟᱹᱞᱤ ᱩᱱᱠᱩ ᱥᱩᱢᱩᱝ ᱫᱚ ᱵᱟᱝᱟ ᱱᱟᱦᱟᱜ, ᱡᱟᱦᱟᱸᱭ ᱡᱟᱦᱟᱸᱭ ᱤᱭᱩᱴᱩᱵᱟᱨ ᱱᱚᱝᱠᱟᱱ ᱠᱟᱛᱷᱟ ᱠᱚ ᱨᱚᱲ ᱨᱟᱠᱟᱵᱮᱫ ᱠᱟᱱᱟ, ᱞᱚᱵᱚ ᱦᱟᱸᱥᱫᱟ ᱱᱚᱣᱟᱭ ᱢᱮᱱ ᱠᱮᱫᱟ, ᱥᱚᱢᱚᱭ ᱚᱠᱛᱚ ᱦᱩᱭ ᱞᱮᱱᱠᱷᱟᱡ ᱥᱮ ᱛᱤᱭᱟᱹᱜ ᱞᱮᱱᱠᱷᱟᱡ ᱤᱧᱟᱹᱜ ᱡᱚᱠᱷᱚᱱ ᱮᱞᱤᱜᱮᱥᱚᱱ ᱫᱟᱜᱽ ᱢᱟᱨᱟᱜᱼᱟ ᱥᱮ ᱢᱩᱪᱷᱟᱹᱣ ᱩᱛᱟᱹᱨᱚᱜᱼᱟ, ᱥᱟᱵᱤᱛ ᱩᱛᱟᱹᱨᱚᱜᱼᱟ, ᱯᱨᱩᱯᱷ ᱩᱛᱟᱹᱨᱚᱜᱼᱟ ᱡᱮ ᱤᱧ ᱜᱩᱱᱮᱜᱟᱨᱤᱧ ᱵᱟᱝ ᱠᱟᱱᱟ, ᱚᱱᱟ ᱛᱟᱭᱚᱢ ᱱᱚᱣᱟ ᱠᱚ ᱪᱮᱛᱟᱱ ᱛᱮ ᱮᱠᱥᱮᱱ ᱚᱵᱚᱥᱥᱳᱭᱤᱧ ᱦᱟᱛᱟᱣᱟ, ᱱᱚᱣᱟ ᱠᱟᱛᱷᱟᱭ ᱢᱮᱱ ᱠᱮᱫᱟ᱾ ᱛᱚ ᱱᱚᱣᱟ ᱠᱚ ᱪᱮᱛᱟᱱ ᱛᱮ ᱟᱯᱮ ᱚᱯᱤᱱᱤᱭᱚᱱ ᱨᱟᱭ ᱪᱮᱫ ᱛᱟᱦᱮᱱᱟ ᱜᱟᱛᱮ ᱠᱚ, ᱤᱧ ᱚᱵᱚᱥᱥᱳᱭ ᱠᱚᱢᱮᱱᱴ ᱢᱟᱫᱽᱫᱷᱚᱢ ᱛᱮ ᱟᱯᱮ ᱵᱟᱲᱟᱭ ᱦᱚᱪᱚᱧᱟ, ᱟᱨ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱮᱢᱟ ᱨᱩᱣᱟᱹᱲ ᱯᱮ, ᱴᱷᱤᱠ ᱜᱮᱭᱟ? ᱪᱚᱞᱚ ᱛᱟᱦᱚᱞᱮ ᱵᱷᱤᱰᱤᱭᱳ ᱢᱩᱪᱟᱹᱫ ᱠᱟᱱᱟ, ᱟᱨᱦᱚᱸ ᱧᱟᱯᱟᱢ ᱟᱵᱚᱱ ᱱᱮᱠᱥᱴ ᱫᱟᱨᱟᱭ ᱠᱟᱱ ᱵᱷᱤᱰᱤᱭᱳ ᱨᱮ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾